ᱯᱮᱱᱴ ᱛᱟᱢ ᱧᱩᱨᱮᱱ ᱫᱚ, ᱯᱮᱱᱴ ᱛᱟᱢ ᱧᱩᱨᱮᱱ ᱫᱚ, ᱨᱟᱜᱟ ᱢᱮ᱾ ᱟᱹᱰᱤ ᱫᱤᱱ ᱠᱷᱚᱱ ᱟᱯᱮ ᱠᱚᱯᱮ ᱠᱚᱢᱮᱱᱴ ᱮᱫ ᱛᱟᱦᱮᱸᱫ, ᱚᱱᱛᱮᱱᱟᱜ ᱥᱠᱩᱞ ᱫᱮᱠᱷᱟᱣ ᱟᱞᱮ ᱢᱮ, ᱵᱩᱠ ᱫᱮᱠᱷᱟᱣ ᱟᱞᱮ ᱢᱮ᱾ ᱛᱚ ᱛᱮᱦᱮᱧ ᱴᱨᱟᱭᱟᱹᱧ ᱠᱤ ᱥᱠᱩᱞ ᱫᱮᱠᱷᱟᱣ ᱵᱟᱠᱷᱨᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱚᱰᱮ ᱢᱤᱫᱴᱟᱝ ᱥᱠᱩᱞ ᱢᱮᱱᱟᱜᱼᱟ, ᱮᱠᱪᱩᱭᱮᱞᱤ ᱤᱧ ᱡᱟᱦᱟᱸ ᱴᱷᱮᱱᱤᱧ ᱛᱟᱦᱮᱱ ᱠᱟᱱᱟ ᱚᱸᱰᱮ ᱱᱟᱦᱟᱜ ᱤᱧ ᱥᱮᱱᱚᱜᱼᱟ ᱛᱟᱭᱚᱢ ᱛᱮ, ᱵᱟᱴ ᱚᱱᱟ ᱢᱟᱲᱟᱝ ᱨᱮ ᱱᱚᱰᱮ ᱱᱚᱣᱟ ᱪᱮᱛᱟᱱ ᱱᱟᱦᱟᱜ ᱤᱧ ᱥᱮᱱᱚᱜ ᱞᱟᱹᱜᱤᱫ᱾ ᱮᱠᱪᱩᱭᱮᱞᱤ ᱱᱚᱰᱮ ᱠᱟᱹᱴᱤᱡ ᱢᱟᱱᱮ ᱵᱩᱨᱩ ᱪᱮᱛᱟᱱ ᱨᱮ ᱚᱲᱟᱜ ᱠᱚ ᱵᱮᱱᱟᱣ ᱠᱟᱜᱼᱟ, ᱛᱚ ᱚᱸᱰᱮ ᱥᱮᱱᱚᱜᱼᱟ ᱱᱟᱦᱟᱜ ᱤᱧ ᱢᱟᱲᱟᱝ᱾ ᱠᱟᱹᱴᱤᱡ ᱟᱹᱛᱩ ᱠᱚᱦᱚᱸ ᱫᱮᱠᱷᱟᱣ ᱟᱯᱮᱭᱟᱹᱧ, ᱟᱹᱛᱩ ᱠᱚ ᱵᱟᱹᱧ ᱫᱮᱠᱷᱟᱣ ᱟᱠᱟᱫ ᱯᱮ ᱛᱟᱦᱮᱸᱫ, ᱱᱚᱰᱮᱱᱟᱜ ᱟᱹᱛᱩ ᱚᱠᱟ ᱞᱮᱠᱟᱱᱟ, ᱮᱠᱪᱩᱭᱮᱞ ᱨᱮ ᱟᱹᱛᱩ ᱨᱮᱭᱟᱜ ᱵᱷᱤᱞᱮᱡᱽ ᱞᱟᱭᱤᱯᱷ ᱥᱴᱟᱭᱤᱞ ᱚᱠᱟ ᱞᱮᱠᱟ ᱱᱚᱰᱮ ᱦᱚᱲ ᱠᱚ ᱛᱟᱦᱮᱱ ᱠᱟᱱᱟ ᱫᱮᱠᱷᱟᱣ ᱧᱚᱜ ᱟᱯᱮᱭᱟᱹᱧ, ᱛᱟᱨᱯᱚᱨᱮ ᱥᱠᱩᱞ ᱛᱮ ᱱᱟᱦᱟᱜ ᱤᱧ ᱦᱤᱡᱩᱜᱼᱟ᱾ ᱱᱚᱰᱮ ᱥᱠᱩᱞ ᱢᱮᱱᱟᱜᱼᱟ, ᱜᱤᱫᱽᱨᱟᱹ ᱠᱚ ᱮᱱᱮᱡ ᱡᱚᱝ ᱠᱟᱱᱟ᱾ ᱥᱳ ᱚᱱᱟ ᱠᱷᱟᱹᱛᱤᱨ ᱦᱤᱡᱩᱜᱼᱟ ᱱᱟᱦᱟᱜ ᱤᱧ ᱱᱚᱰᱮ᱾ ᱥᱳ ᱢᱟᱲᱟᱝ ᱟᱹᱛᱩ ᱥᱮᱫ ᱵᱚᱱ ᱥᱮᱱᱚᱜᱼᱟ ᱪᱮᱛᱟᱱ ᱛᱮ᱾ ᱮᱠᱪᱩᱭᱮᱞᱤ ᱱᱚᱰᱮ ᱵᱩᱨᱩ ᱪᱮᱛᱟᱱ ᱨᱮ ᱟᱹᱛᱩ ᱠᱚ ᱵᱮᱱᱟᱣ ᱟᱠᱟᱫᱼᱟ᱾ ᱯᱩᱨᱟᱹ ᱧᱮᱞ ᱯᱮ, ᱚᱱᱟ ᱪᱮᱛᱟᱱ ᱠᱚᱨᱮ ᱫᱤᱥᱚᱢ ᱢᱮᱱᱟᱜᱼᱟ᱾ ᱟᱹᱰᱤ ᱩᱥᱩᱞ ᱯᱷᱮᱰ ᱜᱮ ᱧᱮᱞᱚᱜ ᱠᱟᱱᱟ, ᱵᱟᱴ ᱟᱹᱰᱤ ᱩᱥᱩᱞᱟ, ᱛᱟᱲᱟᱢ ᱛᱮᱜᱮᱧ ᱥᱮᱱᱚᱜᱼᱟ᱾ ᱟᱨ ᱚᱱᱟ ᱪᱮᱛᱟᱱ ᱨᱮᱦᱚᱸ ᱚᱲᱟᱜ ᱢᱮᱱᱟᱜᱼᱟ ᱱᱚᱜᱼᱚ ᱱᱚᱰᱮ ᱱᱚᱛᱮ ᱠᱚᱨᱮ᱾ ᱥᱳ ᱯᱩᱨᱟᱹ ᱱᱚᱣᱟ ᱟᱹᱛᱩ ᱫᱟᱬᱟ ᱯᱩᱨᱟᱹᱣᱟᱹᱧ ᱟᱨ ᱱᱚᱰᱮᱱᱟᱜ ᱠᱟᱞᱪᱟᱨ, ᱵᱷᱤᱞᱮᱡᱽ ᱞᱟᱭᱤᱯᱷ ᱥᱴᱟᱭᱤᱞ ᱠᱟᱹᱴᱤᱡ ᱧᱮᱞ ᱦᱩᱭᱩᱜᱼᱟ ᱛᱮᱦᱮᱧ, ᱛᱟᱨᱯᱚᱨᱮ ᱦᱮᱡ ᱠᱟᱛᱮ ᱥᱠᱩᱞ ᱱᱟᱦᱟᱜ ᱤᱧ ᱥᱮᱱᱚᱜᱼᱟ᱾ ᱱᱚᱰᱮᱱᱟᱜ ᱱᱚᱣᱟ ᱫᱚ ᱟᱹᱛᱩ ᱠᱟᱱᱟ, ᱵᱟᱴ ᱩᱱᱟᱹᱜ ᱨᱮᱸᱜᱮᱡ ᱫᱚ ᱵᱟᱝ ᱠᱟᱱᱟ, ᱨᱮᱸᱜᱮᱡ ᱟᱹᱛᱩ ᱫᱚ ᱵᱟᱝ ᱠᱟᱱᱟ᱾ ᱦᱚᱲ ᱢᱮᱱᱟᱜ ᱠᱚᱜᱮᱭᱟ, ᱠᱟᱹᱢᱤ ᱵᱮᱥ ᱜᱮ ᱚᱲᱟᱜ ᱠᱚ ᱢᱮᱱᱟᱜ ᱛᱟᱠᱚᱣᱟ᱾ ᱟᱨ ᱦᱚᱨ ᱵᱟᱹᱧ ᱧᱟᱢᱮᱫᱼᱟ ᱱᱚᱣᱟ ᱪᱮᱛᱟᱱ ᱥᱮᱱᱚᱜ ᱵᱟᱠᱷᱨᱟ᱾ ᱟᱨ ᱡᱚᱛᱚ ᱠᱷᱚᱱ ᱤᱱᱴᱟᱨᱮᱥᱴᱤᱝ ᱠᱟᱛᱷᱟ, ᱱᱚᱰᱮ ᱡᱟᱦᱟᱸ ᱞᱮᱠᱟ ᱩᱯᱤ ᱠᱚ ᱡᱚᱢᱮᱫ ᱠᱚ ᱛᱟᱦᱮᱸᱫ, ᱩᱯᱤᱧ ᱢᱮᱱᱮᱫᱼᱟ, ᱪᱤᱞᱤ ᱠᱚ ᱡᱚᱢᱮᱫ ᱠᱚ ᱛᱟᱦᱮᱸᱫ, ᱥᱚᱥᱨᱚᱡ ᱠᱚ ᱡᱚᱢᱮᱫ ᱠᱚ ᱛᱟᱦᱮᱸᱫ ᱠᱤᱪᱷᱩ ᱫᱤᱱ ᱢᱟᱲᱟᱝ᱾ ᱛᱚ ᱤᱧᱟᱹᱜ ᱵᱷᱤᱰᱤᱭᱳ, ᱚᱱᱟ ᱵᱷᱤᱰᱤᱭᱳ ᱨᱮ ᱠᱤᱪᱷᱩ ᱜᱟᱱ ᱦᱚᱲ ᱠᱚ ᱠᱚᱢᱮᱱᱴ ᱞᱮᱫᱼᱟ, "ᱵᱷᱟᱹᱭ, ᱟᱥᱟᱢ ᱨᱮᱦᱚᱸ ᱩᱱᱠᱩ ᱥᱚᱥᱨᱚᱡ ᱫᱚᱠᱚ ᱡᱚᱢ ᱠᱚᱜᱮᱭᱟ᱾" ᱛᱚ ᱮᱠᱪᱩᱭᱮᱞᱤ ᱤᱧ ᱢᱟᱧ ᱵᱷᱟᱹᱵᱤ ᱞᱮᱫᱼᱟ ᱵᱷᱮᱜᱟᱨ ᱡᱤᱱᱤᱥ ᱠᱟᱱᱟ ᱠᱚ, ᱚᱱᱟ ᱢᱮᱱᱛᱮᱧ ᱡᱚᱢ ᱠᱮᱜᱼᱟ, ᱠᱤᱱᱛᱩ ᱥᱟᱹᱨᱤ ᱛᱮᱜᱮ ᱩᱱᱠᱩ ᱫᱚ ᱥᱚᱥᱨᱚᱡ ᱠᱟᱱ ᱛᱟᱦᱮᱸᱫ ᱠᱚ᱾ ᱟᱨ ᱡᱚᱢ ᱦᱩᱭ ᱟᱠᱟᱫ ᱠᱚᱣᱟᱹᱧ, ᱪᱮᱫ ᱤᱧ ᱪᱤᱠᱟᱹᱭᱟ? ᱟᱨ ᱚᱠᱚᱭ ᱠᱚᱯᱮ ᱛᱟᱦᱮᱱ ᱠᱟᱱᱟ ᱟᱥᱟᱢ, ᱥᱮᱱᱚᱜ ᱯᱮ ᱥᱚᱥᱨᱚᱡ ᱡᱚᱢ, ᱴᱮᱥᱴ ᱟᱹᱜᱩ ᱠᱚᱯᱮ᱾ ᱟᱨ ᱱᱚᱰᱮ ᱡᱚᱛᱚ ᱫᱚᱠᱟᱱ ᱨᱮᱯᱮ ᱧᱮᱞᱟ ᱱᱚᱝᱠᱟ ᱠᱟᱹᱴᱤᱡ ᱠᱟᱹᱴᱤᱡ ᱠᱟᱭᱨᱟ ᱫᱚᱠᱚ ᱫᱚᱦᱚ ᱠᱟᱜᱼᱟ, ᱪᱮᱫᱟᱜ ᱥᱮ ᱱᱚᱰᱮᱧ ᱞᱟᱹᱭᱟᱫ ᱯᱮ ᱛᱟᱦᱮᱸᱫ᱾ ᱟᱨ ᱱᱚᱜᱼᱚ ᱱᱚᱰᱮ ᱩᱱᱠᱩ ᱥᱚᱥᱨᱚᱡ ᱠᱚ ᱫᱚᱦᱚ ᱟᱠᱟᱫ ᱠᱚᱣᱟ, ᱱᱩᱠᱩ ᱵᱷᱟᱡᱟ ᱠᱟᱛᱮ ᱠᱚ ᱟᱹᱠᱷᱨᱤᱧ ᱠᱚᱣᱟ᱾ ᱟᱨ ᱱᱚᱰᱮ ᱦᱟᱹᱠᱩ ᱠᱚᱠᱚ ᱫᱚᱦᱚ ᱟᱠᱟᱫ ᱠᱚᱣᱟ, ᱱᱩᱠᱩ ᱦᱟᱹᱠᱩ ᱦᱚᱸᱠᱚ ᱟᱹᱠᱷᱨᱤᱧ ᱠᱚᱣᱟ᱾ ᱱᱩᱠᱩ ᱫᱚ ᱥᱚᱥᱨᱚᱡ ᱠᱟᱱᱟ ᱠᱚ, ᱵᱷᱟᱡᱟ ᱠᱟᱛᱮ ᱠᱚ ᱫᱚᱦᱚ ᱟᱠᱟᱫ ᱠᱚᱣᱟ, ᱩᱱᱠᱩ ᱠᱚ ᱟᱹᱠᱷᱨᱤᱧᱮᱫ ᱠᱚᱣᱟ ᱥᱚᱥᱨᱚᱡ᱾ ᱟᱨ ᱧᱮᱞ ᱤᱧ ᱦᱚᱨᱤᱧ ᱯᱟᱱᱛᱮᱭᱮᱫᱼᱟ ᱪᱮᱛᱟᱱ ᱥᱮᱱᱚᱜ ᱵᱟᱠᱷᱨᱟ᱾ ᱟᱨ ᱚᱠᱟ ᱣᱮ ᱠᱟᱱᱟ ᱵᱟᱹᱧ ᱵᱟᱲᱟᱭᱟ, ᱱᱚᱝᱠᱟ ᱛᱮ ᱯᱟᱞᱮᱫ᱾ ᱮᱠᱪᱩᱭᱮᱞᱤ ᱟᱫᱷᱟ ᱦᱚᱨ ᱪᱮᱛᱟᱱᱤᱧ ᱦᱮᱡ ᱟᱠᱟᱱᱟ, ᱟᱨ ᱱᱚᱣᱟ ᱛᱟᱭᱚᱢ ᱥᱮᱫ ᱨᱮ ᱧᱮᱞ ᱯᱮ ᱥᱤᱴᱤ, ᱟᱨ ᱦᱟᱱᱛᱮ ᱨᱮ ᱯᱩᱨᱟᱹ ᱡᱟᱦᱟᱸ ᱵᱷᱤᱠᱴᱳᱨᱤᱭᱟ ᱞᱮᱠ ᱢᱮᱱᱟᱜᱼᱟ, ᱚᱱᱟ ᱧᱮᱞᱚᱜ ᱠᱟᱱᱟ᱾ ᱟᱨ ᱠᱟᱹᱴᱤᱡ ᱪᱮᱛᱟᱱᱤᱧ ᱥᱮᱱᱚᱜ ᱠᱷᱟᱱ ᱟᱨᱦᱚᱸ ᱠᱟᱹᱴᱤᱡ ᱵᱮᱥ ᱫᱷᱟᱨᱟ ᱧᱮᱞᱚᱜᱼᱟ᱾ ᱟᱨ ᱱᱚᱰᱮ ᱜᱷᱟᱱᱴᱟᱲ ᱡᱚ ᱠᱟᱱᱟ, ᱟᱨ ᱱᱚᱰᱮ ᱩᱞ ᱦᱚᱸ ᱡᱚ, ᱩᱞᱤᱧ ᱢᱮᱱᱮᱜᱼᱟ, ᱠᱟᱭᱨᱟ ᱡᱚ ᱠᱟᱱᱟ ᱱᱚᱰᱮ, ᱟᱨ ᱱᱚᱣᱟ ᱫᱚ ᱜᱷᱟᱱᱴᱟᱲ ᱡᱚ ᱠᱟᱱᱟ᱾ ᱵᱩᱨᱩ ᱪᱮᱛᱟᱱ ᱨᱮ ᱜᱷᱟᱱᱴᱟᱲ ᱡᱚ ᱠᱟᱱᱟ, ᱟᱨ ᱚᱲᱟᱜ ᱱᱚᱰᱮ ᱢᱮᱱᱟᱜᱼᱟ᱾ ᱟᱨ ᱠᱟᱹᱴᱤᱡ ᱪᱮᱛᱟᱱᱤᱧ ᱥᱮᱱ ᱞᱮᱱ ᱠᱷᱟᱱ ᱤᱧ ᱫᱮᱠᱷᱟᱣ ᱟᱯᱮᱭᱟ᱾ ᱦᱚᱨ ᱜᱮ ᱵᱟᱹᱧ ᱯᱟᱱᱛᱮ ᱧᱟᱢᱮᱜᱼᱟ, ᱟᱹᱰᱤ ᱠᱚᱥᱴᱚ ᱛᱤᱧ ᱥᱮᱱᱚᱜ ᱠᱟᱱᱟ᱾ ᱱᱩᱭ ᱯᱮ ᱧᱮᱞᱮ ᱠᱟᱱᱟ, ᱱᱩᱭ ᱫᱟᱜ ᱮ ᱫᱤᱯᱤᱞ ᱟᱹᱜᱩᱭᱮᱜᱼᱟ ᱞᱟᱛᱟᱨ ᱠᱷᱚᱱ ᱪᱮᱛᱟᱱ᱾ ᱫᱟᱜ ᱫᱤᱯᱤᱞ ᱠᱟᱛᱮ ᱠᱚ ᱟᱹᱜᱩᱭᱟ᱾ ᱟᱨ ᱡᱟᱹᱯᱩᱫ ᱫᱤᱱ ᱫᱚ ᱱᱚᱰᱮ ᱫᱟᱜ ᱠᱚ ᱥᱴᱚᱠᱟ, ᱱᱚᱣᱟ ᱱᱚᱝᱠᱟ ᱵᱩᱨᱩ ᱫᱷᱤᱨᱤ ᱪᱮᱛᱟᱱ ᱨᱮ ᱱᱚᱝᱠᱟ ᱚᱲᱟᱜ ᱠᱚ ᱵᱮᱱᱟᱣ ᱟᱠᱟᱫᱼᱟ, ᱟᱨ ᱫᱤᱱ ᱜᱮ ᱱᱚᱝᱠᱟ ᱫᱟᱜ ᱠᱚ ᱫᱤᱯᱤᱞ ᱟᱹᱜᱩᱭᱟ ᱱᱩᱠᱩ᱾ ᱦᱮᱸ, ᱤᱧ ᱴᱨᱟᱭ ᱤᱧ ᱯᱩᱨᱟᱹ ᱴᱚᱯ ᱫᱷᱟᱹᱵᱤᱡ ᱥᱮᱱᱚᱜ ᱵᱟᱠᱷᱨᱟ᱾ ᱪᱚᱞᱚ᱾ ᱱᱚᱰᱮ ᱠᱩᱞᱤ ᱠᱮᱫ ᱠᱚᱣᱟᱧ ᱚᱠᱟ ᱥᱮᱫ ᱛᱮ ᱦᱚᱨ ᱦᱮᱱᱟᱜᱼᱟ, ᱛᱚ ᱱᱩᱭ ᱜᱤᱫᱽᱨᱟᱹ ᱤᱫᱤ ᱠᱟᱛᱮ ᱦᱟᱸᱜ ᱥᱮᱱᱚᱜ ᱠᱟᱱᱟ᱾ ᱟᱨ ᱱᱚᱰᱮ ᱛᱟᱲᱟᱢ ᱢᱟ ᱢᱩᱥᱠᱤᱞ ᱜᱮ, ᱱᱩᱠᱩ ᱢᱟ ᱦᱟᱹᱬᱩ ᱞᱮᱠᱟ ᱯᱩᱨᱟᱹ ᱮᱠᱫᱚᱢ ᱫᱚᱱ ᱫᱚᱱ ᱛᱮᱠᱚ ᱥᱮᱱᱚᱜ ᱠᱟᱱᱟ᱾ ᱮ ᱵᱷᱟᱭ᱾ ᱱᱚᱰᱮ ᱫᱮᱡᱚᱜ ᱢᱟ ᱤᱧ ᱵᱟᱠᱷᱨᱟ ᱢᱟ ᱟᱹᱰᱤ ᱢᱩᱥᱠᱤᱞ ᱜᱮᱭᱟ᱾ ᱪᱚᱞᱚ, ᱦᱩᱴᱩᱵ ᱪᱮᱛᱟᱱᱤᱧ ᱫᱮᱡᱚᱜ ᱠᱟᱱᱟ᱾ ᱯᱷᱟᱥᱴ ᱴᱟᱭᱤᱢ ᱱᱚᱰᱮ ᱟᱯᱷᱨᱤᱠᱟ ᱨᱮ ᱦᱩᱴᱩᱵ ᱤᱧ ᱧᱮᱞ ᱠᱮᱜᱼᱟ, ᱵᱟᱝᱠᱷᱟᱱ ᱡᱚᱛᱚ ᱦᱟᱥᱟ ᱨᱮᱭᱟᱜ ᱵᱩᱨᱩ ᱜᱮ᱾ ᱵᱟᱦ, ᱟᱹᱰᱤ ᱱᱟᱯᱟᱭ ᱵᱷᱤᱭᱩ ᱢᱮᱱᱟᱜᱼᱟ᱾ ᱮᱭ, ᱱᱩᱭ ᱧᱮᱞᱮ ᱯᱮ, ᱱᱚᱝᱠᱟ ᱠᱤᱪᱷᱩ ᱱᱚᱰᱮ ᱱᱟᱡᱟᱨᱟ ᱢᱮᱱᱟᱜᱼᱟ᱾ ᱚᱱᱟ ᱫᱚ ᱞᱮᱠ ᱠᱟᱱᱟ, ᱯᱩᱨᱟᱹ ᱧᱮᱞ ᱧᱟᱢᱮᱫᱼᱟ ᱯᱮ᱾ ᱮᱭ, ᱱᱩᱭ ᱯᱩᱨᱟᱹ ᱡᱚᱢᱯ ᱠᱮᱜᱼᱟ ᱱᱚᱰᱮ ᱠᱷᱚᱱ ᱦᱟᱸᱰᱮ᱾ Don't jump. ᱟᱨ ᱫᱚᱥᱨᱟ ᱫᱚ ᱱᱟᱦᱟᱜ ᱚᱸᱰᱮ ᱱᱟᱦᱟᱜ ᱤᱧ ᱥᱮᱱᱚᱜᱼᱟ᱾ ᱠᱟᱹᱴᱤᱡ ᱠᱷᱟᱱ ᱴᱚᱯ ᱨᱤᱧ ᱥᱮᱴᱮᱨᱚᱜᱼᱟ, ᱵᱟᱴ ᱱᱚᱰᱮ ᱫᱚᱱ ᱫᱚᱱ ᱛᱮ ᱥᱮᱱ ᱦᱩᱭᱩᱜ ᱠᱟᱱᱟ᱾ ᱛᱚ ᱱᱚᱜᱼᱚ ᱱᱚᱣᱟ ᱡᱟᱦᱟᱸ ᱠᱩᱧ ᱞᱮᱠᱟ ᱢᱮᱱᱟᱜᱼᱟ ᱥᱮ ᱠᱷᱩᱣᱟ, ᱱᱚᱣᱟ ᱜᱤᱧ ᱵᱚᱛᱚᱨᱟᱜ ᱠᱟᱱᱟ ᱤᱧ ᱫᱚ, ᱟᱨ ᱪᱮᱫ ᱦᱚᱸ ᱵᱟᱝᱟ᱾ ᱪᱚᱞᱚ᱾ Thank you. ᱪᱮᱫ ᱛᱟᱢ ᱧᱩᱛᱩᱢ? ᱪᱮᱫ ᱛᱟᱢ ᱧᱩᱛᱩᱢ? What is your name? ᱦᱮᱸ? ᱦᱮᱸ? Yes. Yes, your name is Yes. ᱱᱩᱭ ᱫᱚ ᱨᱚᱠᱤ ᱵᱷᱟᱭ ᱤᱭᱮᱥ ᱠᱟᱱᱟᱭ᱾ ᱤᱭᱮᱥ ᱥᱴᱟᱨ᱾ ᱟᱨ ᱱᱚᱰᱮ ᱠᱷᱚᱱ ᱯᱮ ᱧᱮᱞ ᱫᱟᱲᱮᱭᱟᱜ ᱠᱟᱱᱟ ᱯᱩᱨᱟᱹ ᱥᱤᱴᱤ ᱢᱮᱱᱟᱜᱼᱟ᱾ ᱱᱚᱰᱮ ᱫᱚ ᱞᱟᱛᱟᱨ ᱨᱮ ᱱᱚᱣᱟ ᱫᱚ ᱦᱩᱭᱩᱜ ᱠᱟᱱᱟ ᱵᱳᱠᱟᱨᱳ ᱥᱤᱴᱤ᱾ ᱟᱨ ᱱᱚᱰᱮ ᱠᱷᱚᱱ ᱞᱮᱠ ᱦᱚᱸᱧ ᱧᱮᱞ ᱫᱟᱲᱮᱭᱟᱜ ᱠᱟᱱᱟ, ᱟᱭᱞᱮᱱᱰ ᱦᱚᱸᱧ ᱧᱮᱞ ᱫᱟᱲᱮᱭᱟᱜ ᱠᱟᱱᱟ᱾ I hope ᱠᱤ ᱟᱯᱮ ᱚᱱᱟᱧ ᱫᱮᱠᱷᱟᱣ ᱫᱟᱲᱮᱭᱟᱯᱮ᱾ ᱵᱟᱴ ᱴᱨᱟᱭ ᱟᱹᱧ ᱥᱤᱱᱮᱢᱮᱴᱤᱠ ᱥᱚᱴ ᱤᱫᱤ ᱵᱟᱠᱷᱨᱟ ᱢᱤᱫᱴᱟᱝ ᱵᱟᱨᱭᱟ᱾ ᱟᱨ ᱱᱚᱰᱮ ᱯᱩᱨᱟᱹ ᱵᱩᱨᱩ ᱟᱯᱷᱨᱤᱠᱟ ᱨᱮ ᱢᱤᱫᱴᱟᱝ ᱡᱤᱱᱤᱥ ᱤᱧ ᱱᱳᱴᱤᱥ ᱟᱠᱟᱫᱼᱟ, ᱡᱩᱫᱤ ᱯᱷᱮᱢᱤᱞᱤ ᱨᱮ ᱯᱟᱸᱪ ᱡᱚᱱ ᱢᱮᱱᱟᱜ ᱠᱚᱣᱟ, ᱯᱟᱸᱪ ᱡᱚᱱ ᱡᱟᱠᱮ ᱠᱟᱹᱢᱤ ᱦᱩᱭ ᱟᱠᱚᱣᱟ, ᱵᱟᱠᱷᱟᱱ ᱟᱠᱚᱣᱟᱜ ᱯᱷᱮᱢᱤᱞᱤ ᱵᱟᱭ ᱪᱟᱞᱟᱜᱼᱟ, ᱡᱚᱢ ᱧᱩ ᱵᱟᱠᱷᱨᱟ ᱯᱩᱭᱥᱟᱹ ᱵᱟᱭ ᱦᱩᱭᱩᱜᱼᱟ᱾ ᱟᱨ ᱱᱚᱰᱮ ᱚᱞᱢᱳᱥᱴ ᱠᱩᱲᱤ ᱦᱚᱸ ᱟᱨ ᱠᱩᱲᱤ ᱦᱩᱭᱮᱱ ᱠᱚ, ᱵᱩᱰᱷᱤ ᱮᱨᱟ ᱠᱚ ᱦᱩᱭᱮᱱ, ᱟᱨ ᱠᱤ ᱦᱟᱲᱟᱢ ᱦᱚᱲ ᱠᱚ ᱦᱩᱭᱮᱱ, ᱡᱚᱛᱚ ᱦᱚᱲ ᱜᱮ ᱠᱟᱹᱢᱤᱭᱟᱠᱚ, ᱰᱤᱯᱷᱟᱨᱮᱱᱴ ᱰᱤᱯᱷᱟᱨᱮᱱᱴ ᱠᱟᱹᱢᱤ ᱢᱮᱱᱟᱜᱼᱟ᱾ ᱟᱨ ᱡᱚᱛᱚ ᱨᱮᱥᱴᱩᱨᱮᱱᱴ, ᱱᱚᱰᱮ ᱨᱮᱥᱴᱩᱨᱮᱱᱴ ᱯᱮ ᱧᱮᱞᱟ, ᱫᱚᱠᱟᱱ ᱯᱮ ᱧᱮᱞᱟ, ᱡᱚᱛᱚ ᱡᱟᱭᱜᱟ ᱨᱮᱜᱮ᱾ ᱟᱨ ᱵᱟᱨ ᱦᱩᱭᱮᱱᱟ, ᱯᱮᱴᱨᱳᱞ ᱯᱟᱢᱯ ᱦᱩᱭᱮᱱᱟ, ᱵᱟᱹᱦᱩ ᱠᱩᱲᱤ, ᱠᱩᱲᱤ ᱠᱚ ᱠᱟᱹᱢᱤ ᱜᱮᱭᱟ᱾ ᱟᱨ ᱚᱲᱟᱜ ᱠᱷᱚᱱ ᱦᱚᱸᱠᱚ ᱯᱷᱨᱤᱰᱚᱢ ᱠᱚ ᱮᱢᱟ ᱠᱚ ᱜᱮᱭᱟ, ᱵᱤᱠᱚᱡᱽ ᱱᱚᱣᱟ ᱠᱷᱟᱹᱛᱤᱨ ᱯᱷᱨᱤᱰᱚᱢ ᱢᱟ ᱵᱟᱝᱟ, ᱱᱚᱣᱟ ᱫᱚ ᱢᱚᱡᱽᱵᱩᱨᱤ ᱠᱟᱱᱟ ᱛᱟᱠᱚ, ᱢᱤᱫ ᱯᱟᱥᱴᱟ ᱢᱮᱱ ᱞᱮᱠᱷᱟᱱ᱾ ᱪᱮᱫᱟᱜ ᱥᱮ ᱱᱚᱰᱮ ᱯᱩᱭᱥᱟᱹ ᱨᱮ ᱟᱹᱰᱤ ᱠᱚᱢ ᱜᱮᱭᱟ, ᱛᱚ ᱤᱠᱳᱱᱚᱢᱤ ᱯᱨᱚᱵᱞᱮᱢ ᱜᱮᱭᱟ, ᱚᱱᱟ ᱠᱷᱟᱹᱛᱤᱨ ᱡᱚᱛᱚ ᱦᱚᱲ ᱠᱟᱹᱢᱤ ᱯᱟᱲᱟᱣ ᱟᱠᱚᱣᱟ᱾ ᱟᱵᱚ ᱚᱸᱰᱮ ᱫᱚ ᱪᱮᱫ ᱞᱮᱠᱟ, ᱤᱱᱰᱤᱭᱟ ᱨᱮᱫᱚ ᱚᱲᱟᱜ ᱨᱮ ᱫᱷᱚᱨᱚ ᱢᱤᱫ ᱦᱚᱲᱮ ᱠᱟᱹᱢᱤ ᱠᱟᱱᱟ ᱟᱨ ᱯᱟᱸᱪ ᱡᱚᱱ ᱚᱲᱟᱜ ᱨᱮᱜᱮ ᱠᱚ ᱛᱟᱦᱮᱱᱟ᱾ ᱛᱚ ᱱᱚᱰᱮ ᱫᱚ ᱚᱱᱠᱟ ᱫᱚ ᱵᱟᱝᱟ, ᱯᱟᱸᱪ ᱡᱚᱱ ᱠᱚ ᱠᱟᱹᱢᱤᱭᱟ, ᱯᱟᱸᱪ ᱡᱚᱱ ᱠᱟᱹᱢᱤ ᱮᱱᱟᱝ ᱤᱱᱰᱤᱭᱟ ᱨᱮ ᱢᱤᱫ ᱦᱚᱲ ᱠᱟᱹᱢᱤ ᱥᱚᱢᱟᱱ ᱯᱩᱭᱥᱟᱹ ᱠᱚ ᱤᱱᱠᱟᱢ ᱟᱨ ᱡᱚᱢ ᱧᱩ ᱟᱨᱮᱧᱡᱽ ᱫᱟᱲᱮᱭᱟᱜᱼᱟ ᱠᱚ᱾ ᱟᱨ ᱱᱚᱣᱟ ᱫᱚ ᱱᱚᱰᱮᱱᱟᱜ ᱢᱚᱡᱽᱵᱩᱨᱤ ᱠᱟᱱᱟ᱾ ᱟᱨ ᱤᱱᱰᱤᱭᱟ ᱨᱮᱫᱚ ᱢᱟᱱᱮ ᱢᱤᱫ ᱦᱚᱲᱟᱜ ᱥᱮᱞᱟᱨᱤ ᱜᱮ ᱴᱷᱤᱠ ᱴᱷᱟᱠ ᱛᱟᱦᱮᱸ ᱠᱚᱜᱼᱟ ᱛᱚ ᱪᱟᱞᱟᱜ ᱜᱮᱭᱟ ᱠᱷᱟᱹᱞᱤ ᱡᱚᱢ ᱧᱩ᱾ ᱟᱨ ᱤᱱᱰᱤᱭᱟ ᱨᱮ ᱢᱟᱱᱮ ᱟᱞᱮᱭᱤᱡ ᱵᱟᱹᱦᱩ ᱫᱚ ᱪᱮᱫᱟᱜ ᱵᱟᱦᱨᱮ ᱠᱟᱹᱢᱤ ᱥᱮᱱᱚᱜᱼᱟᱭ, ᱭᱟ ᱵᱟᱦᱨᱮ ᱡᱟᱦᱟᱸ ᱵᱮᱥ ᱡᱚᱵ ᱦᱚᱸ ᱵᱟᱠᱚ ᱠᱚᱨᱟᱣ ᱦᱚᱪᱚ ᱟᱠᱚᱣᱟ, ᱪᱮᱫᱟᱜ ᱵᱟᱹᱧ ᱵᱟᱲᱟᱭᱟ᱾ ᱚᱱᱟ ᱛᱤᱥ ᱟᱵᱚ ᱤᱱᱰᱤᱭᱟ ᱨᱮᱦᱚᱸ ᱢᱟᱱᱮ ᱡᱚᱛᱚ ᱠᱩᱲᱤ ᱜᱤᱫᱽᱨᱟᱹ ᱦᱚᱸ ᱡᱚᱛᱚ ᱡᱟᱭᱜᱟ ᱨᱮ ᱥᱮᱱ ᱠᱟᱛᱮ ᱥᱮᱯᱷᱞᱤ ᱠᱚ ᱠᱟᱹᱢᱤ ᱫᱟᱲᱮᱭᱟᱜᱼᱟ, ᱚᱱᱟᱧ ᱩᱭᱦᱟᱹᱨᱮᱜᱼᱟ᱾ ᱟᱨ ᱡᱟᱦᱟᱸ ᱞᱮᱠᱟ ᱠᱤ ᱵᱟᱦᱨᱮ ᱠᱟᱱᱴᱨᱤ ᱨᱮ ᱡᱚᱛᱚ ᱠᱩᱲᱤ ᱡᱚᱛᱚ ᱡᱤᱱᱤᱥ ᱨᱮᱭᱟᱜ ᱯᱷᱨᱤᱰᱚᱢ ᱠᱚ ᱧᱟᱢᱮᱜᱼᱟ, ᱚᱱᱠᱟ ᱜᱮ᱾ ᱟᱨ ᱡᱩᱫᱤ ᱤᱱᱰᱤᱭᱟ ᱨᱮᱦᱚᱸ ᱩᱱᱟᱹᱜ ᱵᱷᱟᱹᱵᱤ ᱯᱮ, ᱧᱮᱞ ᱯᱮ, ᱟᱵᱚ ᱯᱷᱮᱢᱤᱞᱤ ᱨᱮ ᱫᱷᱚᱨᱚ ᱢᱤᱫᱴᱟᱝ ᱯᱷᱮᱢᱤᱞᱤ ᱨᱮ ᱯᱟᱸᱪ ᱡᱚᱱ ᱢᱮᱱᱟᱜ ᱵᱚᱣᱟ, ᱯᱟᱸᱪ ᱡᱚᱱ ᱡᱟᱠᱮ ᱵᱚᱱ ᱤᱱᱠᱟᱢ ᱵᱟᱠᱷᱨᱟ ᱵᱚᱱ ᱴᱨᱟᱭᱮᱜᱼᱟ, ᱡᱟᱦᱟᱸ ᱵᱟᱝ ᱡᱟᱦᱟᱸ ᱣᱮ ᱛᱮᱜᱮ, ᱵᱮᱥ ᱣᱮ ᱛᱮ ᱠᱟᱹᱢᱤ ᱠᱟᱛᱮ, ᱵᱟᱝ ᱞᱟᱡᱟᱣ ᱠᱟᱛᱮ, ᱛᱚ ᱴᱷᱤᱠᱟᱹᱭ ᱯᱮ ᱛᱤᱱᱟᱹᱜ ᱟᱵᱚ ᱦᱚᱸ ᱤᱱᱰᱤᱭᱟ ᱨᱮ ᱰᱮᱵᱷᱞᱚᱯ ᱦᱩᱭᱩᱜᱼᱟ ᱟᱨ ᱯᱷᱮᱢᱤᱞᱤ ᱨᱮᱦᱚᱸ ᱰᱮᱵᱷᱞᱚᱯ ᱦᱩᱭᱩᱜᱼᱟ᱾ ᱱᱚᱰᱮ ᱫᱚ ᱡᱮᱦᱮᱛᱩ ᱨᱮᱸᱜᱮᱡ ᱫᱤᱥᱚᱢ ᱠᱟᱱᱟ, ᱱᱩᱠᱩ ᱟᱠᱚᱣᱟᱜ ᱯᱷᱮᱢᱤᱞᱤ ᱪᱟᱞᱟᱣ ᱵᱟᱠᱷᱨᱟ ᱪᱮᱥᱴᱟᱭᱮᱫᱼᱟ ᱠᱚ ᱡᱚᱛᱚ ᱦᱚᱲ ᱠᱟᱹᱢᱤ ᱠᱟᱛᱮ᱾ ᱜᱤᱫᱽᱨᱟᱹ ᱦᱚᱸ ᱧᱮᱞ ᱠᱚᱣᱟ ᱯᱮ, ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱠᱟᱹᱢᱤᱭᱮᱫᱼᱟ ᱠᱚ ᱯᱟᱨᱴ ᱴᱟᱭᱤᱢ, ᱟᱨ ᱚᱞᱚᱜ ᱜᱤᱫᱽᱨᱟᱹ ᱦᱚᱸ ᱢᱮᱱᱟᱜ ᱠᱚᱜᱮᱭᱟ, ᱚᱞᱚᱜ ᱠᱟᱱ ᱜᱮᱭᱟ ᱠᱚ᱾ ᱵᱟᱴ ᱟᱠᱚᱣᱟᱜ ᱢᱚᱡᱽᱵᱩᱨᱤ ᱠᱟᱱᱟ ᱡᱮ ᱚᱞᱚᱜ ᱵᱟᱹᱜᱤ ᱠᱟᱛᱮ ᱦᱚᱸ ᱠᱤᱪᱷᱩ ᱜᱟᱱ ᱜᱤᱫᱽᱨᱟᱹ ᱠᱟᱹᱢᱤ ᱯᱟᱲᱟᱣ ᱟᱠᱚ ᱠᱟᱱᱟ᱾ ᱟᱨ ᱡᱟᱦᱟᱸ ᱚᱲᱟᱜ ᱨᱮᱱ ᱠᱩᱲᱤ ᱟᱭᱳ ᱦᱚᱲ ᱠᱚ, ᱩᱱᱠᱩ ᱦᱚᱸᱠᱚ ᱠᱟᱹᱢᱤ ᱠᱟᱱᱟ᱾ ᱛᱚ ᱚᱱᱟ ᱠᱷᱟᱹᱛᱤᱨ ᱟᱠᱚ ᱯᱷᱮᱢᱮᱞᱤ ᱪᱟᱞᱟᱜ ᱠᱟᱱᱟ᱾ ᱛᱚ ᱤᱱᱰᱤᱭᱟ ᱨᱮᱢᱟ ᱚᱱᱟ ᱯᱨᱚᱵᱞᱮᱢ ᱵᱟᱹᱱᱩᱜ ᱟᱹᱱᱤᱡ᱾ ᱛᱚ ᱟᱵᱚ ᱤᱱᱰᱤᱭᱟ ᱨᱮ ᱡᱚᱛᱚ ᱠᱤᱪᱷᱩ ᱡᱚᱢ ᱧᱩ ᱡᱚᱛᱚᱣᱟᱜ ᱥᱩᱵᱤᱫᱷᱟ ᱛᱮᱵᱚᱱ ᱧᱟᱢᱮᱜᱼᱟ, ᱚᱱᱟ ᱠᱷᱟᱹᱛᱤᱨ ᱟᱭᱳᱼᱵᱟᱵᱟ ᱪᱮᱛᱟᱱ ᱨᱮ ᱟᱨᱦᱚᱸ ᱰᱤᱯᱮᱱᱰ ᱟᱠᱟ ᱜᱮ ᱥᱮᱱᱚᱜ ᱠᱟᱱᱟ ᱵᱚᱱ, ᱡᱮ ᱤᱧ ᱱᱚᱣᱟ ᱤᱢᱟᱹᱧ ᱯᱮ, ᱦᱟᱱᱟ ᱤᱢᱟᱹᱧ ᱯᱮ, ᱱᱟᱣᱟ ᱤᱢᱟᱹᱧ ᱯᱮ, ᱵᱟᱴ ᱱᱤᱡᱮ ᱫᱚ ᱛᱤᱥ ᱦᱚᱸ ᱵᱟᱵᱚ ᱴᱨᱟᱭᱮᱜᱼᱟ᱾ ᱟᱹᱰᱤ ᱜᱟᱱ ᱠᱚᱢ ᱦᱚᱲ ᱜᱮᱠᱚ ᱴᱨᱟᱭᱟ, ᱟᱨ ᱵᱟᱫ ᱵᱟᱹᱠᱤ ᱦᱚᱲ ᱫᱚ ᱰᱤᱯᱮᱱᱰ ᱪᱮᱛᱟᱱ ᱰᱤᱯᱮᱱᱰ᱾ ᱚᱠᱚᱭ ᱫᱚ ᱵᱟᱹᱦᱩ ᱢᱮᱱᱟᱭᱟ ᱡᱟᱶᱟᱭ ᱪᱮᱛᱟᱱ ᱨᱮ ᱰᱤᱯᱮᱱᱰ, ᱚᱠᱚᱭ ᱫᱚ ᱜᱤᱫᱽᱨᱟᱹ ᱢᱮᱱᱟᱭᱟ ᱟᱭᱳᱼᱵᱟᱵᱟ ᱪᱮᱛᱟᱱ ᱨᱮᱜᱮ ᱰᱤᱯᱮᱱᱰ, ᱢᱟᱱᱮ ᱦᱟᱨᱟ ᱯᱚᱨᱮ ᱦᱚᱸ᱾ ᱛᱚ ᱴᱨᱟᱭ ᱯᱮ ᱠᱤ ᱰᱤᱯᱮᱱᱰ ᱟᱞᱚᱵᱚᱱ ᱰᱤᱯᱮᱱᱰᱚᱜ ᱢᱟ᱾ ᱟᱨ ᱰᱤᱯᱮᱱᱰ ᱪᱮᱛᱟᱱ ᱨᱮ ᱰᱤᱯᱮᱱᱰ ᱠᱷᱟᱹᱛᱤᱨ ᱛᱮ ᱟᱹᱰᱤᱜᱟᱱ ᱰᱤᱯᱨᱮᱥᱚᱱ ᱨᱮᱦᱚᱸ ᱟᱹᱰᱤᱜᱟᱱ ᱦᱚᱲ ᱠᱚ ᱛᱟᱦᱮᱱᱟ, ᱠᱤ ᱡᱩᱫᱤ ᱱᱩᱭ ᱱᱚᱣᱟ ᱵᱟᱭ ᱮᱢᱟᱫᱤᱧᱟ, ᱤᱧ ᱵᱟᱵᱟ ᱱᱚᱣᱟ ᱵᱟᱭ ᱮᱢᱟᱫᱤᱧᱟ, ᱰᱤᱯᱨᱮᱥᱚᱱ᱾ ᱛᱚ ᱵᱩᱡᱷᱟᱹᱜ ᱯᱮ ᱪᱮᱫ ᱤᱧ ᱞᱟᱹᱭ ᱟᱯᱮ ᱠᱟᱱᱟ, ᱟᱹᱲᱤᱥ ᱟᱞᱚ ᱯᱮ ᱟᱹᱲᱤᱥᱚᱜᱼᱟ, ᱵᱟᱴ ᱨᱤᱭᱟᱞᱤᱴᱤ ᱠᱟᱱᱟ᱾ ᱟᱵᱚ ᱴᱷᱮᱱ ᱡᱟᱦᱟᱸ ᱛᱤᱱᱟᱹᱜ ᱢᱮᱱᱟᱜᱼᱟ ᱥᱮ, ᱮᱴᱟᱜ ᱫᱤᱥᱚᱢ ᱨᱮ ᱚᱱᱟ ᱡᱤᱱᱤᱥ ᱠᱚ ᱵᱟᱹᱱᱩᱜ ᱟᱹᱱᱤᱡ᱾ ᱟᱨ ᱟᱵᱚ ᱴᱷᱮᱱ ᱢᱟ ᱥᱠᱳᱯ ᱢᱮᱱᱟᱜᱼᱟ, ᱚᱞᱚᱜ ᱯᱟᱲᱦᱟᱣ ᱢᱮᱱᱟᱜᱼᱟ, ᱟᱨ ᱡᱚᱛᱚ ᱠᱤᱪᱷᱩ ᱢᱮᱱᱟᱜᱼᱟ, ᱩᱱᱟᱹᱜ ᱢᱟᱨᱟᱝ ᱥᱤᱴᱤ ᱢᱮᱱᱟᱜᱼᱟ, ᱪᱮᱫᱟᱜ ᱵᱟᱵᱚ ᱡᱟᱦᱟᱱᱟᱜ ᱠᱟᱹᱴᱤᱡ ᱢᱟᱹᱴᱤᱡ ᱡᱚᱵ ᱠᱚᱨᱟᱣ ᱠᱟᱛᱮ ᱱᱤᱡᱮᱨᱟᱜ ᱠᱷᱚᱨᱪᱟ ᱱᱤᱡᱮ ᱪᱮᱫᱟᱜ ᱵᱟᱵᱚᱱ ᱨᱟᱠᱟᱵᱟ? ᱥᱳ ᱟᱹᱲᱤᱥ ᱫᱚ ᱟᱞᱚ ᱯᱮ ᱟᱹᱲᱤᱥᱟᱹᱧᱟ, ᱪᱮᱫᱟᱜ ᱥᱮ ᱱᱚᱰᱮ ᱧᱮᱞ ᱠᱟᱛᱮ ᱡᱟᱦᱟᱸ ᱡᱤᱱᱤᱥ ᱤᱧ ᱪᱮᱫᱚᱜ ᱠᱟᱱᱟ, ᱤᱧ ᱞᱟᱹᱭ ᱟᱯᱮ ᱠᱟᱱᱟ᱾ ᱡᱚᱛᱚ ᱦᱚᱲ ᱤᱱᱠᱟᱢ ᱫᱚᱨᱠᱟᱨ, ᱢᱤᱫ ᱦᱚᱲ ᱪᱮᱛᱟᱱ ᱨᱮ ᱰᱤᱯᱮᱱᱰ ᱠᱟᱛᱮ ᱛᱟᱦᱮᱱ ᱫᱚ ᱵᱷᱩᱞ ᱡᱤᱱᱤᱥ ᱠᱟᱱᱟ᱾ ᱥᱳ ᱟᱨ ᱪᱮᱫ ᱤᱧ ᱞᱟᱹᱭᱟ, ᱟᱯᱮ ᱠᱚᱢᱮᱱᱴ ᱯᱮ, ᱡᱩᱫᱤ ᱢᱤᱫᱴᱟᱝ ᱯᱷᱮᱢᱮᱞᱤ ᱨᱮ ᱡᱚᱛᱚ ᱦᱚᱲ ᱵᱚᱱ ᱠᱟᱹᱢᱤᱭᱟ, ᱡᱚᱛᱚ ᱦᱚᱲ ᱤᱱᱠᱟᱢ ᱟᱵᱚᱱ, ᱛᱚ ᱵᱮᱥᱚᱜᱚᱜᱼᱟ ᱪᱮ ᱵᱟᱝᱟ? ᱦᱮᱸ, ᱡᱟᱦᱟᱸᱭ ᱠᱚᱯᱮ ᱯᱟᱲᱦᱟᱜ ᱠᱟᱱᱟ ᱩᱱᱠᱩ ᱫᱚ ᱵᱟᱹᱧ ᱢᱮᱛᱟ ᱟᱯᱮ ᱠᱟᱱᱟ ᱡᱟᱦᱟᱸ ᱪᱤᱠᱟᱹᱭᱮᱫᱼᱟ ᱯᱮ, ᱵᱟᱴ ᱡᱟᱦᱟᱸᱭ ᱠᱚ ᱯᱟᱲᱦᱟᱜ ᱠᱚᱯᱮ ᱪᱟᱵᱟ ᱟᱠᱟᱫ ᱩᱱᱠᱩ ᱠᱟᱛᱷᱟᱧ ᱞᱟᱹᱭᱮᱫᱼᱟ᱾ ᱥᱳ ᱱᱚᱸᱰᱮ ᱠᱷᱚᱱ ᱞᱟᱛᱟᱨ ᱟᱬᱜᱚᱱ ᱨᱮᱭᱟᱜ ᱚᱠᱛᱚ ᱦᱩᱭᱮᱱᱟ᱾ ᱱᱚᱝᱠᱟ ᱠᱤᱪᱷᱩ ᱵᱷᱤᱭᱩ ᱛᱟᱦᱮᱸ ᱞᱮᱱᱟ, ᱟᱹᱰᱤ ᱱᱟᱯᱟᱭ ᱱᱟᱡᱟᱨᱟ ᱢᱮᱱᱟᱜᱼᱟ ᱱᱚᱸᱰᱮ ᱠᱷᱚᱱ᱾ ᱥᱳ ᱟᱨ ᱪᱮᱫ ᱤᱧ ᱞᱟᱹᱭᱟ, ᱞᱟᱛᱟᱨᱤᱧ ᱥᱮᱱ ᱞᱮᱱ ᱜᱮ᱾ ᱞᱟᱛᱟᱨ ᱥᱮᱱ ᱠᱟᱛᱮ ᱛᱮᱦᱮᱧ ᱮᱠᱪᱩᱭᱮᱞᱤ ᱞᱟᱧᱪ ᱱᱤᱛᱚᱝ ᱫᱷᱟᱹᱵᱤᱡ ᱟᱹᱣᱨᱤᱧ ᱠᱚᱨᱟᱣᱟ᱾ ᱥᱮᱛᱟᱜ ᱠᱟᱭᱨᱟ ᱠᱚᱧ ᱡᱚᱢ ᱞᱮᱜᱼᱟ, ᱞᱩᱜᱽᱲᱤ ᱠᱚᱧ ᱥᱟᱯᱷᱟ ᱵᱟᱲᱟ ᱠᱮᱜᱼᱟ, ᱟᱨ ᱱᱚᱸᱰᱮ ᱠᱷᱚᱱ ᱞᱟᱛᱟᱨ ᱥᱮᱱ ᱠᱟᱛᱮ ᱟᱨᱦᱚᱸ ᱚᱸᱰᱮ ᱟᱹᱛᱩᱧ ᱫᱮᱠᱷᱟᱣ ᱟᱯᱮ ᱠᱟᱱᱟ ᱱᱟᱜ᱾ ᱪᱚᱞᱚ᱾ ᱯᱷᱩᱰ? ᱠᱩᱨᱟ᱾ ᱠᱩᱨᱟ? ᱳ, ᱱᱟᱭᱤᱥ᱾ ᱱᱚᱰᱮ ᱡᱟᱦᱟᱸ ᱞᱮᱠᱟ ᱯᱮ ᱧᱮᱞᱮᱫ ᱛᱟᱦᱮᱸ, ᱱᱚᱰᱮ ᱜᱤᱫᱽᱨᱟᱹ ᱛᱟᱭᱚᱢ ᱨᱮ ᱱᱚᱰᱮ ᱫᱚᱠᱚ ᱦᱮᱸ ᱠᱟᱠᱚᱣᱟ᱾ ᱟᱨ ᱚᱸᱰᱮ ᱡᱚᱢᱮᱫ ᱛᱟᱦᱮᱸᱫ ᱠᱚ᱾ ᱵᱷᱟᱹᱭ, ᱱᱚᱰᱮᱱᱟᱜ ᱡᱚᱢ ᱧᱮᱞ ᱯᱮ ᱟᱯᱮ, ᱡᱚᱞᱚᱱᱟ ᱠᱚ, ᱡᱚᱞᱚᱱᱟ ᱠᱟᱭᱨᱟ ᱢᱮᱥᱟ ᱠᱟᱛᱮ ᱚᱱᱟ ᱠᱚ ᱛᱤᱠᱤ ᱠᱟᱜᱼᱟ ᱟᱨ ᱚᱱᱟ ᱛᱤᱠᱤ ᱥᱩᱢᱩᱝ ᱠᱚ ᱡᱚᱢᱮᱜᱼᱟ᱾ ᱢᱟᱱᱮ ᱱᱚᱰᱮᱱᱟᱜ ᱥᱤᱪᱩᱭᱮᱥᱚᱱ ᱯᱮ ᱧᱮᱞᱮᱫᱼᱟ ᱛᱚ, ᱢᱟᱱᱮ ᱟᱵᱚ ᱴᱷᱮᱱ ᱩᱱᱟᱹᱜ ᱰᱷᱮᱨ ᱡᱚᱢ ᱧᱩ ᱡᱚᱛᱚᱣᱟᱜ ᱯᱷᱮᱥᱤᱞᱤᱴᱤ ᱢᱮᱱᱟᱜᱼᱟ, ᱚᱞᱚᱜ ᱯᱟᱲᱦᱟᱣ, ᱮᱱᱛᱮ ᱨᱮᱦᱚᱸ ᱟᱵᱚ ᱪᱮᱫ ᱤᱧ ᱢᱮᱱᱟ, ᱪᱮᱫ ᱦᱚᱸ ᱵᱟᱝᱟ᱾ ᱤᱧ ᱜᱮ ᱮᱠᱥᱯᱤᱨᱤᱭᱮᱱᱥ ᱤᱧ ᱚᱱᱟ ᱢᱟᱨᱟᱝ ᱠᱟᱛᱷᱟ᱾ ᱛᱚ ᱟᱹᱰᱤᱜᱟᱱ ᱡᱤᱱᱤᱥ ᱤᱧᱤᱧ ᱪᱮᱫᱚᱜ ᱠᱟᱱᱟ ᱱᱚᱰᱮ ᱦᱮᱡ ᱠᱟᱛᱮ, ᱠᱤ ᱞᱟᱭᱤᱯᱷ ᱨᱮ ᱛᱤᱥ ᱦᱚᱸ ᱰᱤᱯᱨᱮᱥᱚᱱ ᱡᱟᱦᱟᱱ ᱡᱤᱱᱤᱥ ᱢᱮᱱᱟᱜᱼᱟ ᱵᱟᱹᱱᱩᱜᱼᱟ, ᱛᱤᱥ ᱦᱚᱸ ᱰᱤᱯᱨᱮᱥ ᱠᱟᱛᱷᱟ ᱵᱟᱝᱟ᱾ ᱪᱮᱫᱟᱜ ᱥᱮ ᱟᱵᱚ ᱠᱷᱚᱱ ᱦᱚᱸ ᱟᱹᱰᱤᱜᱟᱱ ᱞᱟᱛᱟᱨ ᱨᱮ ᱞᱟᱭᱤᱯᱷ ᱦᱚᱲ ᱠᱚ ᱵᱟᱧᱪᱟᱜ ᱠᱟᱱᱟ ᱟᱨ ᱠᱩᱥᱤ ᱛᱮᱠᱚ ᱵᱟᱧᱪᱟᱜ ᱠᱟᱱᱟ᱾ ᱛᱚ ᱟᱵᱚ ᱴᱷᱮᱱ ᱢᱟ ᱡᱚᱛᱚᱣᱟᱜ ᱢᱮᱱᱟᱜᱼᱟ, ᱪᱮᱫᱟᱜ ᱫᱩᱠ ᱨᱮᱢ ᱛᱟᱦᱮᱱᱟ? ᱱᱚᱣᱟ ᱜᱮ ᱠᱟᱛᱷᱟ᱾ ᱮᱠᱪᱩᱭᱮᱞᱤ ᱱᱩᱠᱩ ᱦᱚᱲ ᱱᱚᱰᱮ ᱠᱷᱚᱱ ᱫᱟᱜ ᱠᱚ ᱤᱫᱤᱭᱟ, ᱱᱚᱰᱮ ᱡᱟᱦᱟᱸ ᱞᱮᱠᱟ ᱥᱟᱠᱟᱢ ᱠᱚ ᱞᱟᱜᱟᱣ ᱠᱟᱜᱼᱟ, ᱟᱨ ᱱᱚᱣᱟ ᱫᱟᱜ ᱜᱮᱠᱚ ᱧᱩᱭᱟ, ᱟᱨ ᱱᱚᱣᱟ ᱫᱟᱜ ᱜᱮ ᱜᱟᱹᱫᱤ ᱯᱟᱹᱫᱤ᱾ ᱴᱮᱥᱴ ᱴᱷᱤᱠ ᱜᱮᱭᱟ, ᱪᱮᱫ ᱦᱚᱸ ᱢᱟᱱᱮ ᱚᱱᱠᱟ ᱰᱤᱯᱷᱟᱨᱮᱱᱴ ᱵᱟᱹᱱᱩᱜ ᱟᱹᱱᱤᱡ, ᱡᱮ ᱡᱟᱦᱟᱸ ᱞᱮᱠᱟ ᱢᱟᱱᱮ ᱰᱮᱠᱚᱡ ᱫᱟᱜ ᱱᱚᱨᱢᱟᱞᱤ ᱚᱱᱠᱟ ᱜᱮ ᱵᱩᱡᱷᱟᱹᱜ ᱠᱟᱱᱟ᱾ ᱱᱚᱰᱮ ᱠᱷᱚᱱ ᱱᱚᱰᱮ ᱥᱟᱠᱟᱢ ᱠᱚ ᱞᱟᱜᱟᱣ ᱠᱟᱜᱼᱟ, ᱚᱸᱰᱮ ᱠᱷᱚᱱ ᱥᱴᱳᱨ ᱠᱟᱛᱮ ᱠᱚ ᱤᱫᱤᱭᱟ ᱵᱟᱹᱞᱴᱤᱱ ᱛᱮ ᱫᱤᱯᱤᱞ ᱠᱟᱛᱮ᱾ ᱜᱤᱫᱽᱨᱟᱹ ᱵᱮᱲᱟ, ᱤᱧ ᱦᱚᱸ ᱜᱤᱫᱽᱨᱟᱹ ᱵᱮᱲᱟ ᱱᱚᱨᱢᱟᱞᱤ ᱱᱚᱝᱠᱟ ᱥᱟᱭᱠᱮᱞ ᱴᱷᱮᱱ ᱦᱮᱡ ᱠᱟᱛᱮ ᱱᱚᱝᱠᱟᱧ ᱫᱩᱲᱩᱵ ᱛᱟᱦᱮᱸᱫ᱾ ᱟᱹᱰᱤ ᱫᱷᱟᱣ ᱱᱚᱣᱟ ᱪᱮᱱ ᱨᱮ ᱛᱤ ᱵᱚᱞᱚ ᱟᱠᱟᱱᱟ, ᱟᱫᱚ ᱱᱩᱭᱤᱧ ᱧᱮᱞ ᱠᱮᱫᱮᱭᱟ, "ᱪᱚᱞᱚ, let's ᱠᱟᱢ, ᱚᱸᱰᱮ ᱫᱷᱚᱨᱚ ᱛᱤ ᱛᱟᱢ ᱵᱚᱞᱚ ᱟᱠᱟᱱᱟ ᱥᱮ, ᱨᱟᱜ ᱵᱷᱟᱜᱟᱣ ᱜᱚᱫᱚᱜ ᱟᱢ, ᱪᱚᱞᱚ, ᱦᱤᱡᱩᱜ ᱢᱮ᱾" ᱯᱮᱱᱴ ᱛᱟᱢ ᱧᱩᱨ ᱮᱱ ᱫᱚ, ᱯᱮᱱᱴ ᱛᱟᱢ ᱧᱩᱨ ᱮᱱ ᱫᱚ, ᱨᱟᱜᱟ ᱢᱮ᱾ Bye, say bye. Bye, bye, bye. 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 School ᱴᱷᱮᱱᱤᱧ ᱦᱮᱡ ᱟᱠᱟᱱᱟ, ᱵᱟᱴ ᱥᱠᱩᱞ ᱢᱟ ᱯᱟᱞᱮᱫ ᱛᱟᱠᱚ 2 ᱵᱟᱡᱮ ᱪᱷᱩᱴᱤᱭᱮᱱᱟ, ᱚᱱᱟ ᱠᱷᱟᱹᱛᱤᱨ ᱱᱚᱰᱮ ᱚᱠᱚᱭ ᱜᱤᱫᱽᱨᱟᱹ ᱦᱚᱸ ᱵᱟᱹᱱᱩᱜ ᱠᱚᱣᱟ᱾ ᱡᱟᱥᱴ 1 ᱜᱷᱚᱱᱴᱟ ᱢᱟᱲᱟᱝ ᱜᱮ ᱡᱚᱛᱚ ᱦᱚᱲ ᱠᱚ ᱛᱟᱦᱮᱸ ᱞᱮᱱᱟ᱾ ᱟᱨ ᱥᱠᱩᱞ ᱱᱚᱝᱠᱟ ᱦᱮᱱᱟᱜᱼᱟ, ᱟᱵᱚ ᱡᱩᱫᱤ ᱥᱠᱩᱞ, ᱤᱱᱰᱤᱭᱟ ᱨᱮᱭᱟᱜ ᱥᱠᱩᱞ, ᱡᱟᱦᱟᱸ ᱥᱠᱩᱞ ᱵᱷᱤᱛᱤᱨ ᱜᱮ ᱢᱟᱲᱟᱝ ᱮᱢ ᱵᱚᱞᱚᱱᱟ, ᱢᱟᱱᱮ ᱡᱚᱛᱚ ᱱᱚᱝᱠᱟ ᱫᱤᱣᱟᱨ ᱴᱷᱮᱱ ᱯᱷᱨᱤᱰᱚᱢ ᱯᱷᱟᱭᱴᱟᱨ ᱠᱚᱣᱟᱜ ᱯᱷᱳᱴᱳ ᱞᱟᱜᱟᱣ ᱠᱚᱜᱼᱟ, ᱢᱚᱦᱟᱛᱢᱟ ᱜᱟᱱᱫᱷᱤ, ᱡᱚᱛᱚ ᱦᱚᱲᱟᱜ᱾ ᱵᱟᱴ ᱱᱚᱰᱮ ᱫᱚ ᱚᱱᱠᱟ ᱵᱟᱹᱱᱩᱜ ᱟᱹᱱᱤᱡ᱾ ᱵᱟᱴ ᱜᱤᱫᱽᱨᱟᱹ ᱠᱚᱣᱟᱜ ᱜᱮ ᱠᱤᱪᱷᱩ ᱜᱟᱱ ᱪᱤᱛᱟᱹᱨ ᱠᱚ ᱵᱮᱱᱟᱣ ᱟᱠᱟᱫᱼᱟ, ᱥᱤᱢᱵᱚᱞ ᱢᱮᱱᱟᱜᱼᱟ ᱡᱮ ᱚᱠᱟ ᱞᱮᱠᱟ ᱦᱮᱞᱯ ᱠᱚᱣᱟ ᱯᱮ ᱦᱚᱲ, ᱚᱱᱟ ᱪᱮᱛᱟᱱ ᱨᱮ᱾ ᱟᱨ ᱱᱚᱰᱮ ᱥᱠᱩᱞ ᱠᱞᱟᱥ ᱡᱚᱛᱚ ᱢᱮᱱᱟᱜᱼᱟ, ᱵᱟᱴ ᱱᱚᱰᱮ ᱥᱠᱩᱞ ᱱᱟᱣᱟ ᱦᱚᱸ ᱵᱮᱱᱟᱜ ᱠᱟᱱᱟ ᱱᱚᱰᱮ, ᱟᱨ ᱟᱹᱰᱤ ᱱᱟᱯᱟᱭ ᱥᱟᱯᱷᱟ ᱜᱮ ᱢᱮᱱᱟᱜᱼᱟ᱾ ᱛᱚ ᱡᱷᱚᱨᱠᱟ ᱠᱷᱚᱱ ᱜᱮ ᱥᱠᱩᱞ ᱨᱩᱢ ᱵᱚᱱ ᱧᱮᱞ ᱧᱚᱜᱟ ᱪᱮᱫ ᱞᱮᱠᱟ ᱢᱮᱱᱟᱜᱼᱟ ᱥᱠᱩᱞ ᱠᱞᱟᱥ ᱨᱩᱢ᱾ ᱟᱨ ᱢᱤᱫ ᱫᱤᱱ ᱤᱧ ᱧᱮᱞᱟ, ᱫᱷᱚᱨᱚ ᱦᱩᱭᱮᱱᱟ, ᱫᱷᱚᱨᱚ ᱵᱩᱨᱩᱱᱰᱤ ᱵᱷᱤᱛᱤᱨ ᱨᱮᱱᱟᱜ ᱥᱠᱩᱞᱤᱧ ᱫᱮᱠᱷᱟᱣ ᱟᱯᱮᱭᱟ, ᱱᱚᱸᱰᱮ ᱠᱷᱚᱱᱟᱜ ᱵᱩᱨᱩᱱᱰᱤ ᱤᱧ ᱥᱮᱱᱚᱜᱼᱟ᱾ ᱮᱠᱪᱩᱭᱮᱞᱤ ᱱᱚᱸᱰᱮ 3 ᱫᱤᱱ ᱦᱩᱭᱮᱱᱟ ᱢᱤᱱᱟᱹᱧᱟ᱾ ᱮᱠᱪᱩᱭᱮᱞᱤ ᱤᱧᱟᱹᱜ ᱵᱷᱤᱡᱟ ᱵᱟᱹᱧ ᱮᱯᱞᱟᱭ ᱟᱠᱟᱫᱼᱟ, ᱵᱷᱤᱡᱟ ᱣᱮᱵᱥᱟᱭᱤᱴ ᱵᱟᱹᱧ ᱯᱟᱱᱛᱮ ᱧᱟᱢᱮᱜᱼᱟ᱾ ᱥᱮᱠᱮᱱᱰ ᱯᱨᱚᱵᱞᱮᱢ ᱦᱩᱭᱮᱱᱟ, ᱤᱧ ᱴᱷᱮᱱ ᱯᱩᱭᱥᱟᱹ ᱪᱟᱵᱟ ᱟᱠᱟᱱᱟ᱾ ᱛᱮᱦᱮᱧ ᱚᱲᱟᱜ ᱛᱮ ᱤᱧ ᱯᱷᱳᱱ ᱧᱚᱜᱟ ᱯᱩᱭᱥᱟᱹ ᱵᱟᱠᱷᱨᱟ, ᱵᱷᱮᱡᱟᱧ ᱠᱟᱱᱟ ᱪᱮ ᱠᱚ ᱵᱟᱝᱟ᱾ ᱮᱠᱪᱩᱭᱮᱞᱤ ᱞᱟᱥᱴ ᱡᱟᱦᱟᱸ ᱴᱨᱟᱭᱤᱵᱽ ᱴᱷᱮᱱᱤᱧ ᱥᱮᱱ ᱞᱮᱱᱟ, ᱩᱱᱠᱩ ᱵᱤᱧ ᱴᱨᱟᱭᱤᱵᱽ, ᱚᱸᱰᱮ ᱜᱮ ᱡᱚᱛᱚ ᱠᱷᱚᱱ ᱡᱟᱹᱥᱛᱤ ᱯᱩᱭᱥᱟᱹ ᱛᱤᱧ ᱞᱟᱜᱟᱣᱮᱱᱟ ᱟᱨ ᱪᱟᱵᱟᱭᱮᱱᱟ ᱯᱩᱨᱟᱹ ᱱᱚᱣᱟ ᱢᱚᱱᱛᱷ ᱨᱮᱭᱟᱜ ᱯᱩᱭᱥᱟᱹ᱾ ᱛᱚ ᱤᱭᱩᱴᱩᱵᱽ ᱯᱮᱢᱮᱱᱴ ᱦᱚᱸ ᱵᱟᱭ ᱦᱮᱡ ᱟᱠᱟᱱᱟ, 20 ᱛᱟᱹᱨᱤᱠᱷ ᱠᱮ ᱵᱟᱫᱽ ᱜᱮ ᱱᱟᱦᱟᱜ ᱦᱤᱡᱩᱜᱼᱟ᱾ ᱟᱨ ᱵᱩᱨᱩᱱᱰᱤ ᱨᱮᱭᱟᱜ ᱵᱷᱤᱡᱟ ᱵᱟᱹᱱᱩᱜᱼᱟ, ᱩᱜᱟᱱᱰᱟ, ᱨᱟᱣᱟᱱᱰᱟ ᱨᱮᱭᱟᱜ ᱵᱷᱤᱡᱟ ᱫᱚ ᱢᱟᱲᱟᱝ ᱨᱮᱜᱮᱧ ᱦᱟᱛᱟᱣ ᱟᱠᱟᱫᱼᱟ᱾ ᱡᱩᱫᱤ ᱤᱧ ᱡᱟᱦᱟᱱᱟᱜ ᱯᱨᱚᱵᱞᱮᱢ ᱢᱮᱱᱟᱜᱼᱟ, ᱮᱱᱠᱷᱟᱱ ᱯᱩᱭᱥᱟᱹ ᱨᱮᱭᱟᱜ, ᱮᱱᱠᱷᱟᱱ ᱥᱤᱫᱷᱟᱹ ᱢᱟᱲᱟᱝ ᱵᱩᱨᱩᱱᱰᱤᱧ ᱥᱮᱱᱚᱜᱼᱟ, ᱵᱟᱝᱟ, ᱩᱜᱟᱱᱰᱟ, ᱨᱟᱣᱟᱱᱰᱟᱧ ᱥᱮᱱᱚᱜᱼᱟ, ᱫᱮᱱ ᱛᱟᱨᱯᱚᱨᱮ ᱵᱩᱨᱩᱱᱰᱤ ᱨᱩᱣᱟᱹᱲᱟᱹᱧ᱾ ᱧᱮᱞᱟᱹᱧ ᱪᱮᱫ ᱤᱧ ᱪᱤᱠᱟᱹᱭᱟ, ᱯᱞᱟᱱ ᱪᱮᱫ ᱦᱚᱸ ᱵᱟᱹᱱᱩᱜ ᱟᱹᱱᱤᱡ ᱛᱤᱧ, ᱵᱤᱠᱚᱡᱽ ᱠᱤ ᱪᱮᱫ ᱤᱧ ᱪᱤᱠᱟᱹᱭᱟ, ᱵᱩᱨᱩᱱᱰᱤ ᱜᱮ ᱢᱟᱲᱟᱝ ᱥᱮᱱᱚᱜ ᱥᱟᱱᱟᱧ ᱠᱟᱱ ᱛᱟᱦᱮᱸᱫ, ᱚᱸᱰᱮᱱᱟᱜ ᱵᱷᱤᱡᱟ ᱢᱟ ᱵᱟᱹᱱᱩᱜᱼᱟ᱾ ᱛᱚ ᱴᱨᱟᱭ ᱟᱹᱧ ᱪᱮᱫ ᱤᱧ ᱪᱤᱠᱟᱹᱭᱟ᱾ ᱟᱨ ᱱᱚᱣᱟ ᱦᱩᱰᱤᱧ ᱦᱩᱰᱤᱧ ᱵᱷᱤᱰᱤᱭᱳ ᱛᱟᱦᱮᱸ ᱞᱮᱱᱟ, ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱪᱮᱱᱮᱞ, ᱟᱨ ᱥᱟᱵᱥᱠᱨᱟᱭᱤᱵ ᱯᱮ, ᱥᱟᱵᱥᱠᱨᱟᱭᱤᱵ ᱯᱮ ᱜᱮ᱾ ᱪᱚᱞᱚ, ᱟᱨ ᱱᱤᱛᱚᱝ ᱱᱟᱦᱟᱜ ᱫᱟᱠᱟ ᱡᱚᱢ ᱱᱟᱦᱟᱜ ᱤᱧ ᱥᱮᱱᱚᱜᱼᱟ, ᱟᱨ ᱥᱠᱩᱞ ᱜᱤᱫᱽᱨᱟᱹ ᱢᱟ ᱡᱚᱛᱚ ᱠᱚ ᱩᱴᱷᱟᱹᱣ ᱠᱟᱱᱟ᱾ ᱪᱚᱞᱚ, ᱵᱟᱭ ᱵᱟᱭ᱾